ᱪᱮᱫ ᱤᱧ ᱢᱮᱱᱟ? ᱞᱟᱹᱭ ᱛᱮᱫᱚᱧ ᱠᱟᱫᱟ, ᱦᱮᱸ, ᱡᱟᱦᱟᱱᱟᱜ ᱪᱮᱫ ᱫᱚ ᱵᱟᱹᱧ ᱧᱮᱞ ᱠᱟᱜ ᱠᱚ, ᱪᱮᱫ ᱪᱤᱠᱟᱹᱧ ᱵᱟᱰᱟᱭᱟ? ᱛᱟᱭᱚᱢ ᱛᱮᱫᱚ ᱤᱧ ᱛᱟᱭᱚᱢ ᱛᱮᱫᱚ ᱢᱤᱫ ᱫᱚᱢ ᱫᱚᱧ ᱯᱷᱳᱱ ᱜᱚᱫ ᱠᱮᱫᱟ, ᱚᱱᱠᱟ ᱞᱮᱠᱟ ᱠᱟᱹᱨᱜᱩᱱ ᱟᱞᱮ ᱠᱟᱹᱱᱟᱹᱧ ᱠᱩᱞᱤᱭᱮᱭᱟ᱾ ᱛᱟᱭᱚᱢ ᱛᱮᱫᱚ ᱚᱸᱰᱮ ᱠᱟᱹᱨᱜᱩᱱ ᱠᱩᱞᱤ ᱠᱟᱛᱮ ᱛᱟᱭᱚᱢ ᱛᱮᱫᱚ ᱛᱚ ᱭᱟᱨ ᱜᱟᱛᱮ ᱠᱚ, ᱯᱟᱹᱦᱤᱞ ᱨᱮ ᱰᱮ ᱢᱟᱨᱟᱝ ᱠᱞᱤᱯ ᱯᱮ ᱧᱮᱞ ᱠᱮᱫᱟ, ᱦᱮᱸ ᱥᱮ ᱵᱟᱝ? ᱯᱟᱹᱦᱤᱞ ᱨᱮ ᱰᱮ ᱢᱟᱨᱟᱝ ᱠᱞᱤᱯ ᱯᱮ ᱧᱮᱞ ᱠᱮᱫᱟ, ᱱᱟᱦᱟᱜ ᱚᱱᱟ ᱨᱮᱱᱟᱜ ᱫᱚ ᱵᱟᱨᱭᱟ ᱵᱷᱤᱰᱤᱭᱳ ᱚᱞᱨᱮᱰᱤᱧ ᱵᱮᱱᱟᱣ ᱪᱩᱠᱟᱹᱣ ᱠᱟᱜᱼᱟ ᱟᱨ ᱯᱮ ᱧᱮᱞ ᱪᱩᱠᱟᱹᱣ ᱠᱟᱜ ᱜᱮᱭᱟ, ᱦᱮᱸ ᱥᱮ ᱵᱟᱝ? ᱛᱚ ᱭᱟᱨ ᱜᱟᱛᱮ ᱠᱚ, ᱛᱮᱦᱮᱧ ᱫᱚ ᱱᱚᱣᱟ ᱵᱷᱤᱰᱤᱭᱳᱧ ᱩᱫᱩᱜ ᱟᱵᱚᱱᱟ ᱡᱮ ᱵᱚᱞᱮ ᱩᱱᱠᱤᱱ ᱡᱟᱦᱟᱸᱭ ᱠᱩᱲᱤ ᱠᱚᱲᱟ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫ ᱠᱤᱱᱟ, ᱱᱩᱠᱤᱱ ᱠᱩᱲᱤ ᱠᱚᱲᱟᱣᱟᱜ ᱵᱟᱹᱭᱥᱤ ᱦᱩᱭ ᱟᱠᱟᱱᱟ ᱥᱮ ᱵᱟᱹᱭᱥᱤ ᱵᱤᱪᱟᱹᱨ ᱨᱮᱠᱚ ᱫᱩᱲᱩᱵ ᱞᱮᱫ ᱠᱤᱱᱟ᱾ ᱛᱚ ᱩᱱ ᱚᱠᱛᱚ ᱨᱮ ᱪᱮᱫ ᱠᱚ ᱜᱟᱞᱢᱟᱨᱟᱣ ᱦᱩᱭ ᱞᱮᱱᱟ ᱟᱨ ᱥᱮ ᱵᱟᱝ ᱚᱸᱰᱮ ᱵᱚᱭᱟᱱ ᱥᱮ ᱡᱟᱦᱟᱸ ᱠᱚ ᱠᱩᱠᱞᱤ ᱞᱮᱫ ᱠᱤᱱᱟ, ᱚᱱᱟ ᱠᱩᱠᱞᱤ ᱠᱟᱛᱮ ᱛᱮᱞᱟ ᱪᱮᱫ ᱠᱤᱱ ᱮᱢ ᱠᱟᱜᱼᱟ, ᱱᱚᱣᱟ ᱜᱤᱧ ᱵᱟᱲᱟᱭ ᱦᱚᱪᱚ ᱵᱚᱱᱟ ᱡᱮ ᱥᱟᱹᱨᱤ ᱜᱷᱚᱴᱚᱱᱟ ᱪᱮᱫ ᱠᱟᱱᱟ᱾ ᱴᱷᱤᱠ ᱜᱮᱭᱟ, ᱱᱚᱣᱟ ᱜᱮᱵᱚᱱ ᱵᱟᱲᱟᱭ ᱧᱟᱢᱟ ᱱᱚᱣᱟ ᱵᱷᱤᱰᱤᱭᱳ ᱨᱮ᱾ ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱡᱮ ᱵᱚᱞᱮ ᱚᱠᱟ ᱞᱮᱠᱟᱱ ᱵᱷᱤᱰᱤᱭᱳ ᱠᱟᱱᱟ ᱟᱨ ᱚᱠᱟᱴᱟᱜ ᱵᱷᱤᱰᱤᱭᱳ ᱠᱟᱱᱟ, ᱚᱱᱟ ᱦᱚᱸᱯᱮ ᱵᱩᱡᱷᱟᱹᱣ ᱠᱮᱫ ᱜᱮᱭᱟ᱾ ᱱᱟᱦᱟᱜ ᱞᱟᱹᱭ ᱫᱚ ᱤᱱᱟᱹᱜ ᱫᱚ ᱞᱟᱹᱠᱛᱤ ᱫᱚ ᱵᱟᱝ ᱠᱟᱱᱟ, ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ ᱥᱳᱥᱟᱞ ᱢᱤᱰᱤᱭᱟ ᱨᱮ ᱛᱤᱱᱟᱹᱜ ᱫᱷᱟᱢᱟᱞᱮ ᱢᱟᱪᱟᱣ ᱞᱮᱫᱟ, ᱛᱤᱱᱟᱹᱜ ᱛᱮᱦᱮᱞᱠᱟᱭ ᱢᱟᱪᱟᱣ ᱞᱮᱫᱟ ᱱᱚᱣᱟ ᱵᱷᱤᱰᱤᱭᱳ, ᱟᱯᱮ ᱯᱮ ᱵᱟᱲᱟᱭ ᱜᱮᱭᱟ ᱢᱚᱡᱽ ᱛᱮᱜᱮ, ᱦᱮᱸ ᱥᱮ ᱵᱟᱝ? ᱛᱚ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱩᱱᱠᱤᱱ ᱡᱟᱦᱟᱸᱭ ᱠᱩᱲᱤ ᱜᱤᱫᱽᱨᱟᱹ ᱥᱮ ᱠᱩᱲᱤ ᱜᱤᱫᱽᱨᱟᱹ ᱫᱚ ᱵᱟᱝᱟ, ᱱᱟᱦᱟᱜ ᱩᱱᱤ ᱫᱚ ᱢᱤᱫᱴᱮᱱ ᱵᱟᱹᱦᱩ ᱠᱩᱲᱤ ᱠᱟᱱᱟᱭ ᱟᱨ ᱱᱟᱦᱟᱜ ᱢᱤᱫᱴᱮᱱ ᱵᱟᱹᱵᱩ ᱜᱤᱫᱽᱨᱟᱹ ᱯᱮ ᱧᱮᱞ ᱠᱮᱫᱮᱭᱟ, ᱱᱟᱦᱟᱜ ᱩᱱᱠᱤᱱ ᱠᱚ ᱥᱟᱵ ᱫᱩᱲᱩᱵ ᱠᱟᱜ ᱠᱤᱱᱟ, ᱱᱟᱦᱟᱜ ᱩᱱᱠᱤᱱ ᱫᱚ ᱠᱟᱰᱟ ᱨᱚᱯᱚᱜ ᱡᱟᱦᱟᱸ ᱢᱮᱞᱟ ᱦᱩᱭᱩᱜᱼᱟ, ᱢᱮᱞᱟ ᱴᱟᱺᱰᱤ ᱠᱷᱚᱱ ᱱᱟᱦᱟᱜ ᱠᱚ ᱥᱟᱵ ᱟᱹᱜᱩ ᱠᱟᱜ ᱠᱤᱱᱟ, ᱵᱟᱝᱢᱟ ᱱᱚᱝᱠᱟ ᱵᱟᱲᱟᱭᱚᱜ ᱠᱟᱱᱟ᱾ ᱱᱟᱦᱟᱜ ᱱᱚᱝᱠᱟ ᱜᱮ ᱟᱨᱦᱚᱸ ᱵᱟᱲᱟᱭᱚᱜ ᱠᱟᱱᱟ ᱡᱮ ᱱᱩᱠᱤᱱ ᱫᱚ ᱟᱡ ᱡᱟᱶᱟᱭ ᱜᱮ ᱥᱟᱵ ᱟᱠᱟᱫ ᱠᱤᱱᱟ᱾ ᱱᱟᱦᱟᱜ ᱠᱟᱰᱟ ᱨᱚᱯᱚᱜ ᱢᱮᱞᱟ ᱴᱟᱺᱰᱤ ᱨᱮ ᱱᱟᱦᱟᱜ ᱩᱱᱤ ᱡᱟᱦᱟᱸᱭ ᱠᱚᱲᱟ ᱜᱤᱫᱽᱨᱟᱹ ᱠᱟᱱᱟᱭ, ᱵᱟᱹᱵᱩ ᱜᱤᱫᱽᱨᱟᱹ ᱠᱟᱱᱟᱭ, ᱩᱱᱤ ᱱᱟᱦᱟᱜ ᱩᱱᱤ ᱵᱟᱹᱦᱩ ᱠᱩᱲᱤ ᱯᱷᱳᱱ ᱱᱟᱢᱵᱟᱨ ᱮ ᱮᱢᱟᱣᱟᱫᱮ ᱛᱟᱦᱮᱱᱟ, ᱴᱷᱤᱠ ᱜᱮᱭᱟ᱾ ᱟᱵᱟᱨ ᱯᱷᱳᱱ ᱱᱟᱢᱵᱟᱨ ᱮᱢ ᱛᱟᱭᱚᱢ ᱵᱟᱹᱵᱩ ᱠᱚᱲᱟ ᱴᱷᱮᱱ ᱯᱷᱳᱱᱮᱫ ᱠᱟᱱᱟ᱾ ᱤᱱᱟᱹ ᱯᱷᱳᱱ ᱛᱟᱭᱚᱢ ᱱᱟᱦᱟᱜ ᱩᱱᱤ ᱵᱟᱹᱦᱩ ᱠᱩᱲᱤ ᱩᱱᱤ ᱵᱟᱹᱵᱩ ᱠᱚᱲᱟᱭ ᱦᱚᱦᱚ ᱟᱫᱮᱭᱟ᱾ ᱦᱚᱦᱚ ᱛᱟᱭᱚᱢ ᱱᱟᱦᱟᱜ ᱠᱟᱛᱷᱟ ᱟᱫᱮᱭᱟ, ᱚᱢᱩᱠ ᱡᱟᱭᱜᱟ ᱨᱮ ᱦᱤᱡᱩᱜᱚᱜ ᱢᱮ᱾ ᱛᱚ ᱴᱷᱤᱠ ᱚᱱᱠᱟ ᱜᱮ ᱩᱱᱤ ᱠᱚᱲᱟᱭ ᱦᱮᱡ ᱮᱱᱟ ᱟᱨ ᱩᱱᱤ ᱠᱩᱲᱤ ᱦᱚᱸᱭ ᱪᱟᱞᱟᱣ ᱮᱱᱟ, ᱩᱱᱤ ᱵᱟᱹᱦᱩ ᱠᱩᱲᱤ ᱦᱚᱸᱭ ᱪᱟᱞᱟᱣ ᱮᱱᱟ, ᱩᱱᱤ ᱠᱚᱲᱟ ᱦᱚᱸᱭ ᱦᱮᱡ ᱮᱱᱟ᱾ ᱮᱵᱟᱨ ᱩᱱᱤ ᱠᱩᱲᱤ ᱛᱟᱭᱱᱚᱢ ᱛᱟᱭᱱᱚᱢ ᱛᱮ ᱱᱟᱦᱟᱜ ᱟᱡ ᱡᱟᱶᱟᱭ ᱪᱟᱞᱟᱣ ᱠᱟᱱᱟ, ᱚᱱᱟ ᱫᱚ ᱵᱟᱝ ᱮ ᱦᱩᱫᱤᱥ ᱠᱟᱱ ᱛᱟᱦᱮᱱᱟ ᱩᱱᱤ ᱵᱟᱹᱦᱩ ᱠᱩᱲᱤ ᱫᱚ, ᱴᱷᱤᱠ ᱜᱮᱭᱟ᱾ ᱛᱚ ᱭᱟᱨ ᱜᱟᱛᱮ ᱠᱚ, ᱡᱚᱠᱷᱚᱱ ᱠᱷᱟᱡ ᱠᱤᱱ ᱧᱟᱯᱟᱢ ᱮᱱᱟ ᱟᱨ ᱜᱟᱞᱢᱟᱨᱟᱣ ᱠᱤᱱ ᱫᱩᱲᱩᱵ ᱠᱟᱱᱟ, ᱠᱟᱛᱷᱟ ᱠᱤᱱ ᱜᱟᱞᱢᱟᱨᱟᱜ ᱠᱟᱱ ᱛᱟᱦᱮᱱᱟ, ᱥᱮ ᱟᱭᱢᱟ ᱨᱚᱠᱚᱢ ᱱᱚᱝᱠᱟ ᱠᱤᱱ ᱠᱟᱹᱢᱤ ᱠᱟᱱ ᱛᱟᱦᱮᱱᱟ, ᱩᱱ ᱚᱠᱛᱚ ᱨᱮᱜᱮ ᱱᱟᱦᱟᱜ ᱟᱡ ᱡᱟᱶᱟᱭ ᱡᱟᱦᱟᱸᱭ ᱠᱟᱱᱟᱭ ᱩᱱᱤ ᱠᱩᱲᱤ ᱨᱮᱱ, ᱩᱱ ᱚᱠᱛᱚ ᱨᱮᱜᱮ ᱱᱟᱦᱟᱜ ᱮ ᱪᱟᱞᱟᱣ ᱧᱟᱢᱮᱫ ᱠᱤᱱᱟ ᱥᱮ ᱵᱟᱝ ᱮ ᱥᱟᱵ ᱮᱫ ᱠᱤᱱᱟ, ᱥᱟᱵ ᱠᱟᱛᱮ ᱱᱟᱦᱟᱜ ᱮ ᱟᱹᱜᱩᱭᱮᱫ ᱠᱤᱱᱟ᱾ ᱛᱟᱨᱯᱚᱨᱮ ᱱᱟᱦᱟᱜ ᱚᱱᱮ ᱵᱚᱱ ᱧᱮᱞ ᱞᱮᱫ ᱜᱮᱭᱟ ᱡᱮ ᱵᱷᱟᱭᱨᱟᱞ ᱞᱮᱱᱟ ᱵᱷᱤᱰᱤᱭᱳ, ᱛᱤᱱ ᱡᱚᱠᱷᱚᱡ ᱤᱧ ᱢᱮᱱ ᱞᱮᱫᱟ ᱠᱟᱬᱟ, ᱦᱮᱸ ᱥᱮ ᱵᱟᱝ? ᱛᱤᱱ ᱡᱚᱠᱷᱚᱡ ᱤᱧ ᱢᱮᱱ ᱞᱮᱫᱟ ᱠᱟᱬᱟ᱾ ᱢᱟᱱᱮ ᱟᱹᱰᱤ ᱛᱮ ᱵᱷᱟᱭᱨᱟᱞ ᱵᱷᱤᱰᱤᱭᱳ ᱠᱟᱱᱟ ᱱᱚᱣᱟ ᱫᱚ ᱭᱟᱨ ᱜᱟᱛᱮ ᱠᱚ᱾ ᱪᱚᱞᱚ ᱛᱟᱦᱞᱮ ᱚᱱᱟ ᱵᱷᱤᱰᱤᱭᱳ, ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱤᱪᱟᱹᱨ ᱵᱟᱹᱭᱥᱤ ᱨᱮ ᱡᱟᱦᱟᱸ ᱠᱚ ᱫᱩᱲᱩᱵ ᱞᱮᱫ ᱠᱤᱱᱟ ᱟᱨ ᱵᱤᱪᱟᱹᱨ ᱵᱟᱹᱭᱥᱤ ᱨᱮ ᱪᱮᱫ ᱠᱚ ᱵᱚᱭᱟᱱ ᱠᱤᱱ ᱮᱢ ᱞᱮᱫᱟ, ᱪᱮᱫ ᱠᱚ ᱠᱟᱛᱷᱟ ᱠᱤᱱ ᱞᱟᱹᱭ ᱞᱮᱫᱟ ᱥᱮ ᱪᱮᱫ ᱠᱚ ᱠᱩᱠᱞᱤ ᱠᱟᱛᱮ ᱛᱮᱞᱟ ᱠᱤᱱ ᱮᱢ ᱞᱮᱫᱟ, ᱱᱚᱣᱟ ᱜᱮᱵᱚᱱ ᱧᱮᱞ ᱯᱟᱹᱦᱤᱞᱟ, ᱛᱟᱨ ᱵᱟᱫ ᱵᱚᱱ ᱠᱟᱛᱷᱟᱜ ᱠᱟᱱᱟ᱾ ᱥᱮ ᱤᱱᱠᱟ ᱠᱟᱛᱮ ᱛᱟᱭᱚᱢ ᱛᱮᱫᱚ ᱩᱱᱤ ᱫᱚ ᱱᱚᱢᱵᱚᱨ ᱮ ᱮᱢᱟᱫᱤᱧᱟ, ᱚᱱᱠᱟ ᱫᱚ ᱦᱮᱸ ᱢᱟᱱᱟ ᱠᱩᱞᱤ ᱠᱚᱣᱟ ᱚᱲᱟᱜ ᱨᱮ ᱱᱚᱰᱮᱱ ᱠᱟᱱᱟ᱾ ᱢᱤᱫᱴᱮᱡ ᱠᱟᱹᱨᱜᱩᱲ ᱨᱮ ᱞᱟᱹᱭ ᱮᱱᱟ, ᱟᱫᱚ ᱪᱮᱫ ᱤᱧ ᱢᱮᱱᱟ? ᱞᱟᱹᱭ ᱛᱮᱫᱚ ᱤᱧ ᱠᱟᱛᱷᱟ ᱦᱮᱸ ᱡᱮ ᱢᱮᱱᱟᱜ ᱛᱮ ᱫᱚ ᱵᱟᱹᱧ ᱧᱮᱞ ᱠᱟᱜ ᱛᱮ ᱪᱤᱠᱟᱹᱧ ᱵᱟᱰᱟᱭᱟ? ᱛᱟᱭᱚᱢ ᱛᱮᱫᱚ ᱤᱱᱠᱟ ᱤᱱᱠᱟ ᱛᱟᱭᱚᱢ ᱛᱮᱫᱚ ᱢᱤᱫ ᱫᱚᱢ ᱫᱚᱧ ᱯᱷᱳᱱ ᱠᱮᱫᱟ, ᱚᱱᱠᱟ ᱞᱮᱠᱟ ᱠᱟᱹᱨᱜᱩᱲ ᱞᱟᱹᱜᱤᱫ ᱤᱧ ᱠᱩᱞᱤᱭᱮᱭᱟ᱾ ᱛᱟᱭᱚᱢ ᱛᱮᱫᱚ ᱚᱸᱰᱮ ᱠᱟᱹᱨᱜᱩᱲ ᱠᱩᱞᱤ ᱠᱟᱛᱮ ᱛᱟᱭᱚᱢ ᱛᱮᱫᱚ ᱯᱷᱳᱱ ᱠᱤᱫᱟᱹᱧ᱾ ᱟᱫᱚ ᱩᱱ ᱦᱤᱞᱳᱜ ᱤᱧ ᱯᱷᱳᱱ ᱠᱮᱫᱟ, ᱛᱟᱭᱚᱢ ᱛᱮᱫᱚ ᱩᱱ ᱦᱤᱞᱳᱜ ᱠᱷᱚᱱ ᱵᱟᱫ ᱠᱟᱛᱮ ᱛᱟᱭᱚᱢ ᱛᱮᱫᱚ ᱛᱟᱭᱚᱢ ᱛᱮᱫᱚ ᱵᱟᱹᱧ ᱯᱷᱳᱱᱮᱫ ᱠᱟᱱ ᱛᱟᱦᱮᱱᱟ᱾ ᱟᱫᱚ ᱦᱚᱞᱟ ᱫᱚ ᱯᱷᱳᱱ ᱨᱩᱣᱟᱹᱲ ᱠᱟᱫᱟ᱾ ᱟᱫᱚ ᱯᱷᱳᱱ ᱨᱩᱣᱟᱹᱲ ᱠᱮᱫ ᱛᱮᱫᱚ ᱟᱫᱚ ᱛᱟᱭᱚᱢ ᱛᱮᱫᱚ ᱚᱠᱟ ᱱᱚᱛᱮ ᱯᱟᱸᱡᱟ ᱟᱹᱜᱩᱭᱮᱫᱤᱧ ᱠᱟᱱ ᱛᱟᱦᱮᱱᱟ᱾ ᱟᱫᱚ ᱯᱟᱸᱡᱟ ᱠᱟᱛᱮ ᱫᱚ ᱟᱫᱚ ᱚᱱᱮ ᱢᱤᱫ ᱫᱚᱢᱮ ᱞᱟᱹᱭ ᱠᱮᱫᱟ, ᱚᱱᱟ ᱫᱚ ᱠᱤᱛᱟᱹ ᱡᱷᱟᱹᱨ ᱥᱮᱫ ᱨᱮ ᱧᱟᱢ ᱞᱮᱫᱮᱭᱟ, ᱚᱱᱟ ᱫᱚ ᱟᱫᱚ ᱚᱱᱟ ᱤᱭᱟᱹᱛᱮ ᱛᱤᱧ ᱤᱭᱟᱹᱭᱮᱱᱟ ᱛᱮ ᱛᱟᱭᱚᱢ ᱛᱮ ᱦᱚᱞᱟ ᱫᱚᱭ ᱤᱭᱟᱹ ᱦᱚᱦᱚ ᱟᱹᱫᱤᱧᱟ, ᱤᱧ ᱫᱚ ᱴᱟᱺᱰᱤ ᱛᱮ ᱢᱤᱫᱴᱤᱡ ᱩᱰᱩᱠ ᱮᱱᱟ ᱚᱲᱟᱜ ᱠᱷᱚᱡ ᱫᱚ, ᱟᱫᱚᱭ ᱦᱚᱦᱚ ᱟᱹᱫᱤᱧᱟ, ᱚᱱᱛᱮ ᱨᱮᱜᱮ ᱧᱟᱢ ᱠᱤᱱᱟ, ᱦᱟᱱᱛᱮ ᱦᱤᱡᱩᱜ ᱢᱮ, ᱢᱤᱫ ᱜᱷᱟᱹᱲᱤᱡ ᱤᱧ ᱞᱟᱹᱭᱟᱢ ᱠᱟᱱᱟ᱾ ᱟᱫᱚᱧ ᱢᱮᱛᱟᱭ ᱠᱟᱱᱟ, ᱤᱧ ᱫᱚ ᱟᱫᱚ ᱪᱮᱫ ᱮᱢ ᱞᱟᱹᱭᱟᱹᱧᱟ? ᱟᱫᱚ ᱤᱧ ᱫᱚ ᱦᱤᱡᱩᱜ ᱢᱮ, ᱞᱟᱹᱭᱟᱢ ᱠᱟᱱᱟ᱾ ᱟᱨ ᱛᱟᱭᱚᱢ ᱛᱮᱫᱚ ᱞᱟᱹᱭ, ᱟᱫᱚᱭ ᱠᱩᱞᱤ ᱠᱤᱫᱤᱧᱟ, ᱟᱢ ᱫᱚ ᱪᱟᱞᱟᱣ ᱞᱮᱱᱟ? ᱛᱟᱭᱚᱢ ᱛᱮᱫᱚ ᱠᱩᱞᱤ ᱠᱟᱛᱮ ᱛᱟᱭᱚᱢ ᱛᱮ ᱵᱚᱞᱮ ᱧᱟᱢ ᱠᱮᱫ ᱞᱤᱧᱟ, ᱛᱟᱭᱚᱢ ᱫᱚ ᱦᱮᱸ ᱠᱩᱢᱵᱽᱲᱩ ᱠᱟᱱᱟ ᱠᱚ᱾ ᱟᱫᱚ ᱠᱩᱢᱵᱽᱲᱩ ᱠᱟᱱᱟᱞᱤᱧ, ᱟᱫᱚ ᱪᱮᱫ ᱟᱹᱰᱤ ᱟᱹᱰᱤ ᱧᱩᱦᱩᱢ ᱩᱛᱟᱹᱨ ᱵᱟᱝ, 7 ᱵᱟᱡᱮ ᱫᱚ ᱟᱹᱣᱲᱤ ᱜᱮ ᱞᱟᱹᱭ ᱠᱟᱜᱼᱟ, 6 ᱵᱟᱡᱮ ᱛᱟᱦᱮᱸ ᱠᱟᱱᱟ, 6:30 ᱵᱟᱡᱮ᱾ ᱟᱫᱚ ᱩᱱ ᱡᱚᱠᱷᱚᱱ ᱞᱤᱧ ᱤᱭᱟᱹ ᱠᱟᱱ ᱛᱟᱦᱮᱱᱟ, ᱟᱨ ᱛᱟᱭᱚᱢ ᱛᱮᱫᱚ ᱵᱚᱞᱮ, ᱟᱢ ᱫᱚ ᱪᱮᱫ ᱡᱟᱶᱟᱭ ᱠᱟᱱᱟᱢ? ᱞᱟᱦᱟ ᱨᱮᱜᱮᱧ ᱞᱟᱹᱭ ᱠᱮᱫᱟ, ᱦᱮᱸ ᱡᱟᱶᱟᱭ ᱠᱟᱱᱟ, ᱟᱫᱚ ᱵᱟᱨ ᱯᱮ ᱫᱤᱱ ᱠᱩᱞᱤ ᱤᱫᱤᱧ ᱠᱟᱱᱟ᱾ ᱟᱨ ᱛᱟᱭᱚᱢ ᱛᱮᱫᱚ ᱤᱧ ᱫᱚ ᱤᱱᱟᱹ ᱨᱮᱜᱮᱧ ᱢᱮᱱ ᱠᱮᱫᱟ, ᱟᱢ ᱫᱚ ᱱᱤᱛᱚᱜ ᱫᱚ ᱞᱤᱧ ᱜᱟᱹᱞᱛᱤ ᱠᱮᱫᱟ, ᱱᱤᱛᱚᱜ ᱫᱚ ᱞᱤᱧ ᱤᱭᱟᱹ ᱥᱮ ᱥᱟᱵ ᱧᱟᱢ ᱠᱮᱫᱟ, ᱱᱤᱛᱚᱜ ᱫᱚ ᱞᱤᱧ ᱜᱟᱹᱞᱛᱤ ᱠᱮᱫᱟ, ᱪᱮᱫ ᱤᱧ ᱢᱮᱱᱟ? ᱫᱚᱥᱟᱨ ᱦᱤᱞᱳᱜ ᱯᱷᱳᱱ ᱠᱮᱫᱟ᱾ ᱵᱟᱨ ᱠᱟᱛᱷᱟ ᱥᱮ ᱯᱮ ᱠᱟᱛᱷᱟ ᱨᱚᱲ ᱠᱮᱫᱟ ᱟᱨ ᱚᱯᱷ ᱮᱱ ᱛᱟᱭᱟ᱾ ᱟᱫᱚ ᱚᱱᱛᱮ ᱫᱚᱥᱟᱨ ᱦᱤᱞᱳᱜ ᱫᱚᱧ ᱯᱷᱳᱱ ᱠᱮᱫᱟ᱾ ᱯᱷᱳᱱ ᱠᱮᱫᱟᱹᱧ᱾ ᱯᱷᱳᱱ ᱠᱮᱫᱟᱹᱧ, ᱪᱮᱫ ᱠᱚᱪᱚ ᱨᱚᱲ ᱵᱟᱲᱟ ᱠᱮᱫᱟ ᱟᱨ ᱠᱟᱴᱟᱣ ᱠᱮᱫᱟ ᱟᱨ ᱜᱷᱩᱨᱤᱭᱟᱹ ᱵᱟᱹᱧ ᱯᱷᱳᱱ ᱨᱩᱣᱟᱹᱲ ᱞᱮᱫᱟ᱾ ᱟᱫᱚᱧ ᱦᱮᱡ ᱮᱱᱟ ᱠᱟᱰᱨᱟ ᱯᱚᱞᱴᱩ᱾ ᱦᱮᱡ ᱮᱱᱟᱹᱧ ᱟᱨ ᱚᱸᱰᱮᱧ ᱢᱮᱛᱟ ᱫᱮᱭᱟ, ᱢᱤᱫ ᱜᱷᱟᱹᱲᱤᱡ ᱦᱤᱡᱩᱜ ᱢᱮ, ᱞᱟᱹᱭ ᱟᱢᱟ ᱪᱮᱫ ᱪᱮᱫ ᱥᱟᱹᱨᱤ ᱠᱟᱱᱟ᱾ ᱟᱫᱚ ᱚᱱᱟ ᱠᱚᱧ ᱠᱩᱞᱤ ᱵᱟᱲᱟ ᱠᱮᱫᱮᱭᱟ ᱟᱨ ᱠᱩᱞ ᱠᱟᱭ ᱠᱟᱱ ᱛᱟᱦᱮᱸ ᱪᱟᱞᱟᱜ ᱢᱮ ᱫᱟᱠᱟ᱾ ᱟᱨ ᱞᱟᱦᱟ ᱫᱚᱧ ᱠᱩᱞᱤ ᱠᱮᱫᱮᱭᱟ, ᱚᱠᱚᱭ ᱫᱟᱠᱟᱭ ᱫᱟ? ᱟᱫᱚ ᱤᱧ ᱜᱮ᱾ ᱟᱫᱚᱧ ᱢᱮᱛᱟᱭ ᱠᱟᱱᱟ, ᱦᱮᱸ, ᱫᱩ ᱛᱚᱵᱮ ᱪᱟᱞᱟᱜ ᱢᱮ, ᱫᱟᱠᱟ ᱩᱛᱩ ᱦᱩᱭᱩᱜ ᱠᱟᱱᱟ, ᱫᱩ ᱪᱟᱞᱟᱜ ᱢᱮ᱾ ᱟᱫᱚ ᱤᱱᱟᱹᱜ ᱛᱮᱜᱮ ᱥᱮᱱ ᱮᱱᱟ᱾ ᱤᱧ ᱦᱚᱸ ᱢᱚᱸᱰᱷᱟᱜ ᱞᱟᱹᱜᱤᱫ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱯᱷᱩᱴᱮᱡᱽ ᱛᱟᱦᱮᱸ ᱠᱟᱱᱟ, ᱚᱱᱟ ᱵᱚᱱ ᱧᱮᱞ ᱪᱩᱠᱟᱹᱣ ᱠᱮᱫᱟ ᱟᱨ ᱵᱚᱱ ᱵᱟᱲᱟᱭ ᱠᱮᱫᱟ ᱡᱮ ᱵᱚᱞᱮ ᱠᱚᱲᱟ ᱠᱩᱲᱤᱭᱟᱜ ᱵᱚᱭᱟᱱ ᱵᱚᱱ ᱟᱸᱡᱚᱢ ᱠᱮᱫᱟ, ᱠᱚᱲᱟᱣᱟᱜ ᱵᱚᱭᱟᱱ ᱵᱚᱱ ᱟᱸᱡᱚᱢ ᱠᱮᱫᱟ, ᱥᱮ ᱟᱛᱳ ᱦᱚᱲ ᱠᱚᱦᱚᱸ ᱠᱚ ᱚᱸᱰᱮ ᱵᱚᱱ ᱧᱮᱞ ᱞᱮᱫ ᱠᱚᱣᱟ᱾ ᱛᱚ ᱩᱱᱠᱩ ᱪᱮᱫ ᱠᱚ ᱢᱮᱱ ᱠᱮᱫᱟ, ᱚᱱᱟ ᱦᱚᱸᱵᱚᱱ ᱟᱸᱡᱚᱢ ᱠᱮᱫᱟ ᱡᱮ ᱪᱮᱫ ᱠᱚ ᱢᱮᱱᱫᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾